ᱥᱟᱱᱟᱢ ᱠᱚ ᱡᱚᱦᱟᱨ ᱟᱨ ᱢᱤᱫᱴᱮᱡ ᱱᱟᱣᱟ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱱᱚᱜᱼᱚᱭ ᱧᱮᱞ ᱫᱟᱲᱮᱭᱟᱜᱼᱟ ᱯᱮ, ᱱᱤᱛᱚᱜ ᱫᱚ ᱡᱚᱛᱚ ᱦᱚᱲᱞᱮ ᱨᱮᱰᱤᱭᱮᱱᱟ᱾ ᱦᱟᱱᱛᱮ ᱨᱮ ᱵᱟᱹᱵᱩ ᱫᱚᱭ ᱜᱟᱛᱮ ᱦᱟᱛᱟᱲᱚᱜ ᱠᱟᱱᱟ᱾ ᱚᱱᱛᱮ ᱨᱮ ᱢᱤᱥᱨᱤ ᱫᱚ ᱨᱮᱰᱤ ᱠᱟᱛᱮ ᱫᱩᱲᱩᱵ ᱠᱟᱱᱟ ᱩᱱᱤ᱾ ᱚᱱᱛᱮ ᱨᱮ ᱜᱚᱜᱚ ᱫᱚ ᱚᱠᱟ ᱥᱮᱫ ᱪᱚ ᱵᱟᱹᱧ ᱧᱮᱞᱚᱜ ᱠᱟᱱᱟ᱾ ᱚᱠᱟᱭᱮᱱᱟᱢ ᱜᱚ? ᱩᱱᱤ ᱫᱚ ᱡᱩᱨᱩᱜ ᱦᱟᱛᱟᱲᱚᱜ ᱠᱟᱱᱟ, ᱨᱟᱵᱟᱝ ᱠᱟᱱᱟ ᱯᱩᱨᱟᱹ ᱱᱚᱛᱮ ᱨᱮ᱾ ᱟᱨ ᱱᱤᱛᱚᱜ ᱫᱚ ᱤᱱᱠᱟ ᱨᱩᱣᱟᱹ ᱨᱩᱣᱟᱹ ᱛᱮᱜᱮ ᱞᱮ ᱢᱮᱱᱫᱟ ᱠᱩᱛᱩᱵ ᱢᱤᱱᱟᱨ ᱥᱮᱫ ᱵᱚ ᱫᱟᱬᱟ ᱵᱟᱲᱟ ᱜᱮᱭᱟ, ᱟᱫᱚ ᱚᱱᱛᱮ ᱫᱚ ᱚᱱᱛᱮ ᱜᱮ ᱪᱟᱞᱟᱣ ᱦᱩᱭᱩᱜ ᱠᱟᱱᱟ᱾ ᱢᱤᱫᱴᱮᱱ ᱵᱤᱴᱤ ᱨᱮᱱ ᱰᱨᱟᱭᱵᱷᱟᱨ ᱜᱮ ᱦᱮᱱᱟᱭᱟ ᱱᱚᱰᱮ, ᱚᱴᱳ ᱵᱟᱞᱟ, ᱩᱱᱤ ᱜᱮᱞᱮ ᱤᱫᱤ ᱦᱚᱪᱚᱭᱮᱫᱮᱭᱟ᱾ ᱟᱫᱚ ᱛᱚ ᱛᱮᱦᱮᱧᱟᱜ ᱱᱚᱣᱟ ᱵᱞᱚᱜ ᱧᱮᱞ ᱛᱟᱵᱚᱱ ᱯᱮ, ᱟᱨ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱛᱟᱵᱚᱱ ᱯᱮ᱾ ᱟᱨ ᱡᱟᱦᱟᱸᱭ ᱱᱚᱣᱟ ᱪᱮᱱᱮᱞ ᱨᱮᱯᱮ ᱱᱟᱣᱟᱭ ᱠᱷᱟᱡ ᱛᱚ ᱯᱞᱤᱡ ᱪᱮᱱᱮᱞ ᱥᱟᱵᱥᱠᱨᱟᱭᱤᱵ ᱛᱟᱵᱚᱱ ᱯᱮ᱾ ᱦᱳᱭ, ᱟᱨ ᱱᱤᱛᱚᱜ ᱫᱚ ᱚᱴᱳ ᱨᱮᱞᱮ ᱫᱮᱡ ᱮᱱᱟ ᱟᱨ ᱪᱟᱞᱟᱜ ᱠᱟᱱᱟᱞᱮ᱾ ᱨᱟᱵᱟᱝ ᱠᱟᱱᱟ ᱱᱚᱛᱮ᱾ ᱟᱨ ᱱᱤᱛᱚᱜ ᱫᱚ ᱱᱚᱜᱼᱚᱭ ᱠᱩᱛᱩᱵ ᱢᱤᱱᱟᱨ ᱨᱮ ᱴᱤᱠᱤᱴ ᱦᱟᱛᱟᱣ ᱞᱟᱹᱜᱤᱫ ᱞᱮ ᱞᱟᱭᱤᱱ ᱠᱟᱱᱟ᱾ ᱟᱨ ᱱᱚᱰᱮ ᱯᱩᱨᱟᱹ ᱮᱠᱫᱚᱢ ᱞᱟᱢᱵᱟ ᱞᱟᱭᱤᱱ ᱞᱟᱜᱟᱣ ᱠᱟᱱᱟ, ᱚᱠᱚᱭ ᱦᱚᱸ ᱵᱟᱹᱧ ᱩᱫᱩᱜ ᱮᱫᱟ᱾ ᱚᱱᱮ ᱩᱱᱟᱹᱜ ᱡᱷᱟᱹᱞ ᱞᱟᱭᱤᱱ ᱞᱟᱜᱟᱣ ᱠᱟᱱᱟ, ᱦᱟᱱᱮ ᱦᱟᱸᱰᱮ ᱜᱚᱜᱚ ᱛᱟᱹᱠᱤᱱ ᱠᱤᱱ ᱛᱤᱸᱜᱩ ᱠᱟᱱᱟ, ᱡᱟᱦᱟᱸᱴᱟᱜ ᱞᱟᱭᱤᱱ ᱜᱮ ᱞᱟᱦᱟ ᱚᱱᱟ ᱜᱮ ᱠᱷᱚᱡ ᱞᱮ ᱦᱟᱛᱟᱣᱟ᱾ ᱛᱚ ᱵᱟᱨᱭᱟ ᱠᱟᱣᱩᱱᱴᱟᱨ ᱠᱷᱚᱡ ᱜᱮ ᱴᱤᱠᱤᱴ ᱠᱚ ᱮᱢᱚᱜ ᱠᱟᱱᱟ ᱥᱮ, ᱟᱫᱚ ᱚᱱᱟᱛᱮ ᱟᱹᱰᱤ ᱡᱷᱟᱹᱞ ᱱᱤᱛᱚᱜ ᱞᱟᱭᱤᱱ ᱦᱩᱭᱩᱜ ᱠᱟᱱᱟ᱾ ᱛᱚ ᱦᱳᱭ, ᱯᱷᱟᱭᱱᱟᱞᱤ ᱱᱚᱜᱼᱚᱭ ᱴᱤᱠᱤᱴ ᱞᱮ ᱦᱟᱛᱟᱣ ᱠᱮᱫᱟ᱾ ᱟᱨ ᱱᱚᱣᱟ ᱴᱤᱠᱤᱴ ᱫᱚᱦᱚ ᱠᱟᱜ ᱦᱩᱭᱩᱜᱼᱟ, ᱵᱟᱠᱷᱟᱡ 100 ᱴᱟᱠᱟ ᱯᱷᱟᱭᱤᱱ ᱞᱟᱜᱟᱜᱼᱟ ᱱᱚᱣᱟ ᱨᱮᱭᱟᱜ᱾ ᱟᱨ ᱱᱤᱛᱚᱜ ᱫᱚ ᱟᱫᱚ ᱚᱱᱟ ᱠᱩᱛᱩᱵ ᱢᱤᱱᱟᱨ ᱥᱮᱫ ᱮᱱᱴᱨᱤ ᱞᱟᱹᱜᱤᱫ ᱞᱮ ᱪᱟᱞᱟᱜ ᱠᱟᱱᱟ᱾ ᱦᱳᱭ, ᱱᱚᱣᱟ ᱴᱤᱠᱤᱴ ᱦᱟᱛᱟᱣ ᱦᱩᱭᱱᱟ, ᱯᱟᱨ ᱯᱟᱨᱥᱚᱱ 40 ᱨᱩᱯᱤᱭᱟ ᱠᱟᱛᱮ ᱞᱟᱜᱟᱣ ᱮᱱᱟ᱾ ᱱᱤᱛᱚᱜ ᱫᱚᱞᱮ ᱞᱟᱭᱤᱱ ᱟᱠᱟᱱᱟ ᱟᱨᱦᱚᱸ ᱵᱚᱞᱚᱜ ᱞᱟᱹᱜᱤᱫ᱾ ᱟᱨ ᱴᱤᱠᱤᱴ ᱦᱟᱛᱟᱣ ᱞᱟᱹᱜᱤᱫ ᱫᱚ ᱨᱳᱰ ᱦᱟᱱᱟ ᱱᱟᱠᱷᱟ ᱨᱮ ᱟᱨ ᱮᱱᱴᱨᱤ ᱜᱮᱴ ᱫᱚ ᱱᱚᱣᱟ ᱱᱟᱠᱷᱟ ᱨᱮ ᱢᱮᱱᱟᱜᱼᱟ᱾ ᱦᱟᱸ ᱛᱚ ᱫᱮᱠᱷᱳ, ᱱᱚᱜᱼᱚᱭ ᱞᱮ ᱵᱚᱞᱚᱭᱮᱱᱟ ᱱᱤᱛᱚᱜ ᱫᱚ᱾ ᱯᱩᱨᱟᱹ ᱚᱸᱰᱮ ᱮᱠᱫᱚᱢ ᱟᱪᱟᱱᱚᱠ ᱥᱮ ᱜᱚᱜᱚ ᱱᱟᱠᱷᱟ ᱨᱮᱠᱚ ᱞᱟᱹᱭ ᱜᱚᱫ ᱠᱮᱫᱟ ᱠᱤ ᱚᱸᱰᱮ ᱞᱮᱰᱤᱡᱟᱜ ᱠᱟᱣᱩᱱᱴᱟᱨ ᱠᱷᱩᱞᱟᱹᱣ ᱮᱱᱟ, ᱛᱚ ᱚᱸᱰᱮ ᱠᱷᱚᱡ ᱴᱤᱠᱤᱴ ᱦᱟᱛᱟᱣ ᱠᱟᱛᱮ ᱦᱚᱸᱞᱮ ᱵᱚᱞᱚ ᱜᱚᱫ ᱮᱱᱟ᱾ ᱦᱳᱭ᱾ ᱱᱚᱰᱮ ᱵᱩᱜᱤ ᱛᱮ ᱜᱤᱞᱦᱟᱨᱤ᱾ ᱩᱱᱤ ᱵᱟᱠᱚ ᱵᱚᱛᱚᱨᱚᱜ ᱠᱟᱱᱟ, ᱵᱚᱛᱚᱨ ᱜᱮ᱾ ᱟᱨᱮ ᱵᱟᱦ ᱵᱟᱹᱵᱩ, पकड़ के देखो तो। पुराना जमाना में तो ᱠᱩᱛᱩᱵ ᱢᱤᱱᱟᱨ ᱤᱭᱟᱹ, ᱦᱚᱸᱜᱼᱚᱭ᱾ हाँ, धुंधला धुंधला दिख रहा है। ᱱᱚᱣᱟᱴᱟᱜ ᱫᱚ ᱛᱟᱦᱮᱸ ᱠᱟᱱᱟ ᱟᱞᱟᱭ ᱢᱤᱱᱟᱨ᱾ ᱟᱞᱟᱭ ᱢᱤᱱᱟᱨ, ᱦᱮᱸ᱾ ᱚᱱᱟ 1312 ᱤᱥᱣᱤ ᱨᱮᱠᱚ ᱵᱮᱱᱟᱣ ᱠᱟᱫᱟ᱾ ᱚᱸᱰᱮ ᱠᱚ ᱚᱞ ᱠᱟᱜᱼᱟ, ᱦᱮᱸ᱾ ᱟᱞᱟᱭ, ᱟᱞᱟᱭ᱾ ᱚ, ᱱᱚᱜᱼᱚᱭ ᱱᱤᱛᱚᱜ ᱫᱚ ᱮᱠᱫᱚᱢ ᱢᱤᱱᱟᱨ ᱯᱷᱮᱰ ᱴᱷᱮᱡ ᱞᱮ ᱦᱮᱡ ᱥᱮᱴᱮᱨ ᱠᱟᱱᱟ᱾ ᱱᱚᱜᱼᱚᱭ ᱟᱹᱰᱤ ᱩᱥᱩᱞ ᱦᱟᱱᱮ, ᱱᱚᱜᱼᱚᱭ ᱱᱚᱣᱟ ᱧᱮᱞ ᱞᱟᱹᱜᱤᱫ ᱜᱮ ᱯᱩᱨᱟᱹ ᱫᱤᱥᱚᱢ ᱫᱩᱱᱤᱭᱟᱹ ᱠᱷᱚᱱ ᱦᱚᱲ ᱠᱚ ᱦᱤᱡᱩᱜ ᱠᱟᱱᱟ᱾ ᱛᱤᱦᱤᱧ ᱦᱚᱸ ᱯᱩᱨᱟᱹ ᱵᱷᱤᱲ ᱜᱮᱭᱟ, ᱢᱮᱱᱠᱷᱟᱱ ᱫᱟᱜ ᱢᱟᱪᱷᱟ ᱠᱟᱱᱛᱮ ᱱᱤᱛᱚᱜ ᱫᱚ ᱩᱱᱟᱹᱜ ᱫᱚ ᱟᱹᱣᱨᱤ ᱵᱷᱤᱲᱚᱜᱼᱟ, ᱢᱮᱱᱠᱷᱟᱱ ᱮᱱᱦᱚᱸ ᱵᱷᱤᱲ ᱜᱮᱭᱟ᱾ ᱴᱤᱠᱤᱴ ᱞᱟᱹᱜᱤᱫ ᱯᱩᱨᱟᱹ ᱞᱟᱭᱤᱱ ᱞᱟᱜᱟᱣ ᱦᱩᱭ ᱠᱟᱱ ᱛᱟᱦᱮᱸᱫ᱾ ᱱᱚᱜᱼᱚᱭ ᱟᱭᱢᱟ ᱰᱷᱮᱨ ᱢᱤᱱᱟᱨ ᱠᱚ ᱱᱚᱰᱮ᱾ ᱩᱱᱤ ᱜᱚᱜᱚ ᱦᱚᱸ ᱵᱷᱤᱰᱤᱭᱳᱭ ᱦᱟᱛᱟᱣ ᱮᱫᱟ᱾ ᱟᱨ ᱪᱟᱨᱚ ᱛᱚᱨᱚᱯ ᱢᱤᱱᱟᱨ ᱜᱮ ᱢᱤᱱᱟᱨ᱾ ᱱᱚᱰᱮ ᱫᱚ ᱦᱮᱱᱟᱜᱼᱟ ᱟᱭᱢᱟ ᱰᱷᱮᱨ ᱪᱮᱫ ᱠᱚ ᱢᱤᱱᱟᱨ ᱪᱚ᱾ ᱟᱹᱰᱤ ᱯᱟᱠᱟ ᱠᱚ ᱱᱟᱠᱟᱥᱤ ᱠᱟᱜᱼᱟ᱾ ᱚᱱᱠᱟ ᱠᱚᱴᱮᱡ ᱠᱟᱛᱮ ᱜᱮ ᱡᱟᱹᱱᱤᱡ ᱠᱚ ᱵᱮᱱᱟᱣ ᱞᱮᱫᱟ ᱩᱱ ᱚᱠᱛᱮ᱾ ᱱᱚᱜᱼᱚᱭ ᱱᱚᱣᱟ ᱱᱟᱠᱷᱟ ᱨᱮ ᱢᱚᱭᱫᱟᱱ ᱦᱮᱱᱟᱜᱼᱟ, ᱚᱸᱰᱮ ᱫᱩᱲᱩᱵ ᱫᱟᱲᱮᱭᱟᱜᱼᱟ ᱢᱚᱡᱽ ᱜᱮ᱾ ᱟᱨ ᱱᱤᱛᱚᱜ ᱫᱚᱞᱮ ᱢᱚᱞ ᱯᱮ ᱠᱷᱟᱭᱮᱸᱜᱮ᱾ ᱱᱚᱰᱮ ᱠᱷᱚᱡ ᱫᱚᱞᱮ ᱩᱰᱩᱝᱚᱜ ᱠᱟᱱᱟ, ᱱᱚᱣᱟ ᱠᱩᱛᱩᱵ ᱢᱤᱱᱟᱨ ᱴᱷᱮᱡ ᱠᱷᱚᱡ ᱫᱚ᱾ ᱚᱱᱛᱮ ᱵᱟᱨᱦᱮ ᱥᱮᱫ ᱨᱮ ᱡᱟᱦᱟᱱᱟᱜ ᱡᱚᱢᱟᱜ ᱧᱟᱢᱚᱜ ᱠᱷᱟᱡ ᱦᱟᱸᱜ ᱞᱮ ᱡᱚᱢᱟ, ᱵᱟᱠᱷᱟᱡ ᱫᱚ ᱱᱩᱭ ᱵᱟᱹᱵᱩ ᱠᱚᱲᱟ ᱫᱚ ᱦᱚᱞᱟᱱᱚᱜ ᱵᱷᱤᱰᱤᱭᱳ ᱜᱮᱢ ᱮ ᱜᱟᱛᱮᱭᱮᱱᱟ ᱢᱚᱞ ᱨᱮ, ᱟᱫᱚ ᱚᱸᱰᱮ ᱪᱟᱞᱟᱜ ᱥᱟᱱᱟᱭᱮᱫᱮᱭᱟ᱾ ᱟᱫᱚ ᱚᱠᱟ ᱥᱮᱫ ᱞᱮ ᱪᱟᱞᱟᱜ ᱠᱟᱱᱟ ᱛᱮᱦᱮᱧ ᱦᱟᱸᱜ ᱧᱮᱞ ᱫᱟᱞᱮ᱾